ᱟᱪᱪᱷᱟ ᱜᱚᱢᱠᱮ, ᱧᱮᱞᱚᱜ ᱠᱟᱱᱟ ᱱᱤᱭᱟᱹ ᱜᱷᱟᱹᱲᱤᱡ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱞᱟᱜᱟᱛᱟᱨ ᱜᱮ ᱮᱥᱰᱤ ᱚᱯᱷᱤᱥ ᱮ ᱦᱤᱡᱩᱜ ᱠᱟᱱᱟ᱾ ᱟᱫᱚ ᱛᱮᱦᱮᱧ ᱫᱚ ᱪᱮᱫ ᱤᱫᱤ ᱠᱟᱛᱮ ᱦᱮᱡ ᱫᱚ? ᱡᱚᱛᱚ ᱜᱮᱵᱚᱱ ᱵᱟᱲᱟᱭᱟ, ᱱᱚᱜᱼᱚᱭ ᱦᱟᱞᱮ ᱜᱮ ᱮᱥᱟᱭᱟᱨ ᱨᱮᱱᱟᱜ ᱠᱟᱹᱢᱤ ᱪᱟᱵᱟ ᱠᱟᱛᱮ ᱪᱟᱞᱟᱣᱮᱱ 28 ᱯᱷᱮᱵᱽᱨᱩᱣᱟᱨᱤ ᱯᱷᱟᱭᱱᱮᱞ ᱵᱷᱳᱴᱟᱨ ᱞᱤᱥᱴ ᱠᱚ ᱯᱟᱵᱽᱞᱤᱥ ᱟᱠᱟᱫᱼᱟ᱾ ᱟᱫᱚ ᱚᱱᱟᱨᱮ ᱧᱮᱞᱚᱜᱚᱜ ᱠᱟᱱᱟ ᱡᱮ ᱱᱚᱣᱟ ᱯᱚᱥᱪᱤᱢ ᱵᱟᱝᱞᱟ ᱨᱮᱦᱚᱸ ᱟᱹᱰᱤ ᱟᱭᱢᱟ ᱟᱹᱫᱤᱵᱟᱹᱥᱤ ᱠᱚᱣᱟᱜ, ᱢᱮᱱᱮᱫ ᱥᱟᱱᱛᱟᱞ ᱠᱚᱣᱟᱜ ᱧᱩᱛᱩᱢ ᱵᱟᱫ ᱟᱠᱟᱱᱟ᱾ ᱟᱫᱚ ᱟᱞᱮ ᱱᱚᱣᱟ ᱱᱚᱫᱤᱭᱟ ᱡᱮᱞᱟ ᱨᱮᱦᱚᱸ ᱧᱮᱞᱚᱜᱚᱜ ᱠᱟᱱᱟ, ᱯᱨᱟᱭ 100 ᱪᱮᱛᱟᱱ ᱨᱮ ᱥᱟᱱᱛᱟᱞ ᱠᱚᱣᱟᱜ ᱧᱩᱛᱩᱢ ᱵᱟᱫ ᱟᱠᱟᱱᱟ᱾ ᱟᱫᱚ ᱱᱚᱣᱟ ᱤᱫᱤ ᱠᱟᱛᱮ ᱜᱮ ᱮᱥᱰᱤᱳ ᱥᱟᱦᱮᱵᱽ ᱴᱷᱮᱱ ᱛᱮᱦᱮᱧ ᱫᱚᱨᱵᱟᱨ ᱞᱮ ᱦᱮᱡ ᱞᱮᱱᱟ ᱟᱨ ᱢᱮᱢᱳᱨᱟᱱᱰᱟᱢ ᱛᱟᱞᱟ ᱛᱮᱞᱮ ᱵᱟᱲᱟᱭ ᱦᱚᱪᱚ ᱠᱮᱫᱮᱭᱟ ᱡᱮ ᱠᱟᱛᱷᱟᱱ ᱢᱩᱨᱢᱩ, ᱢᱟᱱᱰᱤ, ᱥᱚᱨᱮᱱ, ᱠᱤᱥᱠᱩ, ᱦᱟᱸᱥᱫᱟ, ᱦᱮᱢᱵᱨᱚᱢ, ᱴᱩᱰᱩ, ᱵᱮᱥᱨᱟ ᱥᱮ ᱪᱮᱫ ᱟᱵᱚᱣᱟᱜ ᱡᱟᱦᱟᱸ ᱜᱮ ᱴᱟᱭᱴᱮᱞ ᱢᱮᱱᱟᱜ, ᱱᱩᱠᱩ ᱦᱚᱲ ᱫᱚ ᱥᱮ ᱱᱩᱠᱩ ᱥᱟᱨᱱᱮᱢ ᱥᱮ ᱱᱩᱠᱩ ᱴᱟᱭᱴᱮᱞ ᱨᱮᱱ ᱦᱚᱲ ᱠᱚᱣᱟᱜ ᱧᱩᱛᱩᱢ ᱫᱚ ᱠᱳᱱᱳ ᱢᱚᱛᱮ ᱟᱞᱚ ᱠᱚ ᱵᱟᱹᱛᱤᱞ ᱢᱟ ᱥᱮ ᱟᱞᱚ ᱠᱚ ᱰᱤᱞᱤᱴ ᱛᱟᱠᱚ ᱢᱟ, ᱟᱨ ᱱᱩᱠᱩ ᱫᱚ ᱡᱟᱛᱮ ᱠᱚ ᱤᱱᱠᱞᱩᱰ ᱨᱩᱣᱟᱹᱲ ᱠᱚᱢᱟ ᱤᱢᱤᱰᱤᱭᱮᱴᱞᱤ᱾ ᱟᱨ ᱱᱚᱣᱟ ᱤᱫᱤ ᱠᱟᱛᱮ ᱜᱮ ᱮᱥᱰᱤᱳ ᱥᱟᱦᱮᱵᱽ ᱥᱟᱞᱟᱜ ᱫᱚᱨᱵᱟᱨ ᱞᱮ ᱦᱮᱡ ᱞᱮᱱᱟ᱾ ᱪᱮᱫᱟᱜ ᱟᱵᱚ ᱡᱚᱛᱚ ᱜᱮᱵᱚᱱ ᱵᱟᱲᱟᱭᱟ, ᱟᱵᱚ ᱫᱚ ᱱᱚᱣᱟ ᱫᱷᱩᱲᱤ ᱫᱷᱟᱹᱨᱛᱤ ᱨᱮᱱ ᱟᱹᱫ ᱵᱩᱱᱤᱭᱟᱹᱫ ᱢᱟᱱᱣᱟ ᱠᱟᱱᱟ ᱵᱚᱱ᱾ ᱫᱤᱠᱩ ᱠᱚᱦᱚᱸ ᱢᱤᱫ ᱠᱟᱛᱷᱟ ᱛᱮ ᱟᱵᱚ ᱫᱚᱠᱚ ᱢᱮᱛᱟ ᱵᱚᱱ ᱠᱟᱱᱟ ᱡᱮ Adivasi are the son of the soil of this country. ᱟᱫᱚ ᱛᱮᱦᱮᱧ ᱩᱱᱤ ᱥᱟᱦᱮᱵᱽ ᱦᱚᱸ ᱚᱱᱟᱜᱮ ᱞᱟᱹᱭ ᱦᱩᱭᱱᱟ, ᱛᱮᱦᱮᱧ ᱟᱯᱮ ᱜᱮᱯᱮ ᱞᱟᱹᱭᱟ ᱟᱞᱮ ᱫᱚ ᱱᱚᱰᱮ ᱨᱮᱱ ᱵᱷᱩᱢᱤᱯᱩᱛᱨᱚ, ᱛᱚ ᱚᱛᱷᱚᱪᱚ ᱨᱟᱱᱰᱟᱢᱞᱤ ᱛᱮᱦᱮᱧ ᱟᱹᱫᱤᱵᱟᱹᱥᱤ ᱠᱚᱣᱟᱜ ᱧᱩᱛᱩᱢ 100 ᱪᱮᱛᱟᱱ ᱨᱮ ᱵᱟᱫ ᱦᱩᱭ ᱟᱠᱟᱱᱟ᱾ ᱟᱫᱚ ᱱᱚᱣᱟ ᱫᱚ ᱪᱮᱫᱟᱜ? ᱟᱫᱚ ᱚᱱᱟ ᱠᱚ ᱞᱟᱹᱭ ᱠᱮᱜᱼᱟ ᱡᱮ ᱴᱷᱤᱠ ᱟᱪᱷᱮ, ᱟᱞᱮ ᱞᱮ ᱧᱮᱞᱮᱜᱼᱟ᱾ ᱟᱨ ᱟᱡ ᱦᱚᱸ ᱠᱟᱛᱷᱟᱭ ᱮᱢ ᱟᱠᱟᱜᱼᱟ ᱡᱮ ᱡᱟᱛᱮ ᱡᱚᱛᱚ ᱦᱚᱲᱟᱜ ᱜᱮ ᱧᱩᱛᱩᱢ ᱨᱟᱠᱟᱵ ᱨᱩᱣᱟᱹᱲᱚᱜ ᱢᱟ, ᱱᱚᱣᱟ ᱟᱞᱮ ᱞᱮ ᱪᱮᱥᱴᱟᱭᱮᱜᱼᱟ᱾ ᱟᱪᱪᱷᱟ, ᱱᱩᱠᱩ ᱡᱟᱦᱟᱸᱭ ᱧᱩᱛᱩᱢ ᱵᱟᱫ ᱟᱠᱟᱱ ᱛᱟᱠᱚᱣᱟ, ᱟᱫᱚ ᱱᱚᱜᱼᱚᱭ ᱟᱯᱮ ᱱᱟᱜ ᱯᱮ ᱪᱮᱥᱴᱟᱭᱮᱫ ᱜᱮᱭᱟ ᱧᱩᱛᱩᱢ ᱨᱟᱠᱟᱵ ᱦᱚᱪᱚ ᱨᱮᱭᱟᱜ᱾ ᱛᱚ ᱡᱩᱫᱤ ᱱᱚᱝᱠᱟ ᱧᱮᱞᱚᱜᱼᱟ ᱡᱮ ᱱᱚᱣᱟ ᱠᱚ ᱧᱩᱛᱩᱢ ᱵᱟᱝ ᱨᱟᱠᱟᱵ ᱞᱮᱱᱟ ᱛᱟᱭᱚᱢ ᱫᱟᱨᱟᱢ, ᱛᱚ ᱟᱯᱮ ᱪᱮᱫ ᱯᱮ ᱪᱤᱠᱟᱹᱭᱟ ᱤᱱᱟᱹ ᱛᱟᱭᱚᱢ? ᱦᱳᱭ, ᱟᱫᱚ ᱟᱵᱚ ᱡᱚᱛᱚ ᱜᱮᱵᱚᱱ ᱵᱟᱲᱟᱭᱟ, ᱥᱩᱯᱨᱤᱢ ᱠᱳᱨᱴ ᱨᱤᱱᱤᱡ ᱪᱤᱯᱷ ᱡᱟᱥᱴᱤᱥ ᱚᱯᱷ ᱤᱱᱰᱤᱭᱟ, ᱩᱱᱤ ᱦᱚᱸ ᱞᱟᱹᱭ ᱟᱠᱟᱫᱼᱟᱭ ᱡᱮ ᱠᱟᱛᱷᱟᱱ ᱟᱹᱫᱤᱵᱟᱹᱥᱤ ᱠᱚ ᱢᱩᱫᱽᱨᱮ ᱡᱟᱦᱟᱸᱭ ᱥᱟᱱᱛᱟᱞ ᱠᱟᱱᱟ ᱠᱚ, ᱩᱨᱟᱝ, ᱵᱷᱩᱢᱤᱡᱽ ᱥᱮ ᱞᱚᱫᱷᱟ ᱥᱮ ᱱᱚᱜᱼᱚ ᱱᱚᱝᱠᱟ ᱵᱤᱨ ᱦᱚᱲ, ᱛᱚ ᱱᱩᱠᱩ ᱠᱚᱢᱩᱱᱤᱴᱤ ᱨᱮᱱ ᱦᱚᱲ ᱠᱚᱣᱟᱜ ᱧᱩᱛᱩᱢ ᱫᱚ ᱡᱟᱛᱮ ᱟᱞᱚ ᱵᱟᱫᱚᱜ ᱢᱟ᱾ ᱟᱨ ᱢᱤᱱᱤᱢᱟᱢ ᱰᱚᱠᱩᱢᱮᱱᱴᱥ ᱠᱚ ᱥᱟᱵᱢᱤᱴ ᱞᱮᱠᱷᱟᱱ ᱜᱮ ᱟᱠᱚᱣᱟᱜ ᱧᱩᱛᱩᱢ ᱡᱟᱛᱮ ᱨᱟᱠᱟᱵᱚᱜ ᱢᱟ᱾ ᱛᱚ ᱱᱚᱣᱟ ᱠᱟᱛᱷᱟ ᱟᱡ ᱮ ᱞᱟᱹᱭ ᱦᱚᱪᱚ ᱟᱠᱟᱫ, ᱚᱱᱟ ᱞᱮᱠᱟᱛᱮ ᱟᱞᱮᱭᱟᱜ ᱯᱟᱹᱛᱭᱟᱹᱣ ᱢᱮᱱᱟᱜᱼᱟ, ᱡᱟᱦᱟᱸ ᱛᱤᱱᱟᱹᱝ ᱦᱚᱲᱟᱜ ᱧᱩᱛᱩᱢ ᱵᱟᱫ ᱟᱠᱟᱱᱟ, ᱯᱟᱞᱮᱱ ᱡᱚᱛᱚ ᱦᱚᱲᱟᱜ ᱜᱮ ᱱᱟᱦᱟᱜ ᱨᱟᱠᱟᱵ ᱨᱩᱣᱟᱹᱲᱚᱜᱼᱟ᱾ ᱟᱨ ᱡᱩᱫᱤ ᱵᱟᱝ ᱨᱟᱠᱟᱵᱚᱜᱼᱟ, ᱡᱩᱫᱤ ᱵᱟᱠᱚ ᱤᱱᱠᱞᱩᱰᱟ, ᱠᱷᱟᱱ ᱫᱚ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱛᱚ ᱱᱚᱣᱟ ᱵᱤᱨᱩᱫᱽ ᱨᱮ ᱟᱱᱫᱳᱞᱚᱱ ᱞᱮ ᱠᱚᱨᱟᱣᱟ᱾ ᱟᱨ ᱱᱚᱣᱟ ᱤᱫᱤ ᱠᱟᱛᱮ ᱦᱚᱸ ᱦᱤᱡᱩᱜ ᱠᱟᱱ 10 ᱛᱟᱹᱨᱤᱠᱷ, ᱢᱟᱨᱪ ᱨᱮᱱᱟᱜ 10 ᱛᱟᱹᱨᱤᱠᱷ, ᱠᱳᱞᱠᱟᱛᱟ ᱪᱤᱯ ᱤᱞᱮᱠᱴᱳᱨᱟᱞ ᱚᱯᱷᱤᱥᱟᱨ, ᱡᱟᱦᱟᱸ ᱥᱤᱤᱳ ᱥᱟᱦᱮᱵ ᱮ ᱛᱟᱦᱮᱱ ᱠᱟᱱᱟ, ᱩᱱᱤ ᱥᱟᱞᱟᱜ ᱧᱟᱯᱟᱢᱚᱜ ᱦᱚᱸᱞᱮ ᱪᱟᱞᱟᱜ ᱠᱟᱱᱟ, ᱡᱟᱛᱮ ᱱᱩᱠᱩ ᱢᱩᱨᱢᱩ, ᱢᱟᱱᱰᱤ, ᱠᱤᱥᱠᱩ, ᱥᱚᱨᱮᱱ, ᱦᱟᱸᱥᱫᱟ, ᱴᱩᱰᱩ, ᱵᱮᱥᱨᱟ, ᱦᱮᱢᱵᱨᱚᱢ ᱥᱮ ᱡᱟᱦᱟᱸ ᱜᱮ ᱟᱵᱚ ᱜᱟᱛᱟᱠ ᱨᱮᱱ ᱦᱚᱲ ᱟᱵᱚ ᱴᱟᱭᱴᱮᱞ ᱵᱚᱱ ᱵᱮᱵᱷᱟᱨ, ᱛᱚ ᱱᱩᱠᱩᱣᱟᱜ ᱡᱟᱛᱮ ᱟᱞᱚ ᱵᱟᱫᱚᱜ ᱢᱟ ᱥᱮ ᱱᱩᱠᱩ ᱡᱚᱛᱚ ᱠᱚ ᱤᱱᱠᱞᱩᱰ ᱨᱩᱣᱟᱹᱲ ᱠᱚᱢᱟ, ᱱᱚᱣᱟ ᱜᱮ ᱯᱚᱥᱪᱤᱢ ᱵᱟᱝᱞᱟ ᱡᱟᱠᱟᱛ ᱨᱮ ᱤᱱᱥᱴᱨᱟᱠᱥᱚᱱ ᱡᱟᱹᱨᱤ ᱠᱟᱛᱮ ᱟᱵᱚᱨᱮᱱ ᱦᱚᱲ ᱠᱚ ᱨᱟᱠᱟᱵ ᱨᱩᱣᱟᱹᱲ ᱠᱚᱢᱟ ᱥᱮ ᱤᱱᱠᱞᱩᱰ ᱨᱩᱣᱟᱹᱲ ᱠᱚᱢᱟ ᱠᱚ᱾ ᱛᱚ ᱱᱚᱣᱟ ᱟᱸᱥ ᱫᱚᱦᱚ ᱠᱟᱛᱮ ᱜᱮ ᱟᱞᱮ ᱞᱮ ᱥᱮᱱᱚᱜ ᱞᱟᱹᱜᱤᱫ, ᱟᱨ ᱟᱞᱮᱭᱟᱜ ᱯᱩᱨᱟᱹ ᱯᱟᱹᱛᱭᱟᱹᱣ ᱢᱮᱱᱟᱜᱼᱟ ᱡᱮ ᱠᱟᱛᱷᱟᱱ ᱡᱚᱛᱚ ᱦᱚᱲᱟᱜ ᱜᱮ ᱧᱩᱛᱩᱢ ᱟᱨᱦᱚᱸ ᱮᱱᱞᱤᱥᱴᱮᱰ ᱨᱩᱣᱟᱹᱲᱚᱜᱼᱟ ᱟᱨᱠᱤ᱾ ᱜᱚᱢᱠᱮ, ᱟᱨ ᱢᱤᱫᱴᱟᱝ ᱦᱩᱰᱤᱧ ᱧᱚᱜ ᱢᱩᱪᱟᱹᱫ ᱠᱩᱠᱞᱤ᱾ ᱛᱚ ᱱᱩᱠᱩ ᱡᱟᱦᱟᱸ ᱧᱩᱛᱩᱢ ᱵᱟᱫ ᱟᱠᱟᱱ ᱛᱟᱠᱚᱣᱟ, ᱟᱫᱚ ᱱᱩᱠᱩ ᱱᱚᱫᱤᱭᱟ ᱡᱮᱞᱟ ᱢᱚᱦᱚᱞ ᱯᱟᱦᱴᱟ ᱥᱮᱫ ᱠᱷᱚᱱ ᱪᱮᱫ ᱞᱮᱠᱟᱱᱟᱜ ᱥᱚᱦᱚᱡᱳᱜᱤᱛᱟ ᱠᱚ ᱥᱮ ᱜᱚᱲᱚ ᱥᱚᱯᱚᱦᱚᱫ ᱠᱚ ᱧᱟᱢᱟ? ᱜᱚᱲᱚ ᱥᱚᱯᱚᱦᱚᱫ ᱵᱚᱞᱮ ᱫᱚ ᱢᱟᱱᱮ ᱠᱟᱜᱚᱡᱽ ᱯᱚᱛᱨᱚ ᱫᱤᱠ ᱛᱷᱮᱠᱮ? ᱵᱟᱝ, ᱚᱱᱠᱟ ᱫᱚ ᱱᱟᱦᱟᱜ ᱠᱟᱜᱚᱡᱽ ᱠᱚᱞᱚᱢ ᱛᱟᱞᱟ ᱛᱮᱫᱚ ᱩᱱᱠᱩ ᱜᱮ ᱞᱟᱹᱭ ᱦᱩᱭ ᱟᱠᱟᱱᱟ ᱡᱮ ᱠᱟᱛᱷᱟᱱ ᱟᱯᱮ ᱛᱟᱵᱚᱱ ᱤᱢᱤᱰᱤᱭᱮᱴ ᱰᱤᱤᱳ ᱥᱟᱦᱮᱵᱽ ᱴᱷᱮᱱ, ᱰᱤᱤᱳ, ᱰᱤᱥᱴᱨᱤᱠᱴ ᱤᱞᱮᱠᱥᱚᱱ ᱚᱯᱷᱤᱥᱟᱨ, ᱡᱟᱦᱟᱸ ᱰᱤᱮᱢ ᱥᱟᱦᱮᱵᱽ, ᱩᱱᱤ ᱴᱷᱮᱱ ᱟᱭᱫᱟᱨ ᱚᱱᱞᱟᱭᱤᱱ ᱛᱮ ᱟᱨ ᱵᱟᱝᱠᱷᱟᱱ ᱫᱚ ᱚᱯᱷᱞᱟᱭᱤᱱ ᱛᱮ ᱟᱯᱮ ᱤᱢᱤᱰᱤᱭᱮᱴ ᱟᱯᱞᱟᱭ ᱛᱟᱵᱚᱱ ᱯᱮ 15 ᱫᱤᱱ ᱵᱷᱤᱛᱨᱤ ᱨᱮ, 28 ᱛᱟᱹᱨᱤᱠᱷ ᱡᱟᱦᱟᱸ ᱦᱤᱞᱳᱜ ᱯᱟᱵᱽᱞᱤᱥ ᱟᱠᱟᱱᱟ, ᱤᱱᱟᱹ ᱦᱤᱞᱳᱜ ᱠᱷᱚᱱᱟᱜ 15 ᱫᱤᱱ ᱵᱷᱤᱛᱨᱤ ᱨᱮ ᱟᱫᱚ ᱤᱢᱤᱰᱤᱭᱮᱴ ᱟᱯᱞᱟᱭ ᱛᱟᱵᱚᱱ ᱯᱮ᱾ ᱟᱨ ᱵᱷᱳᱴᱟᱨ ᱠᱟᱨᱰ, ᱟᱫᱷᱟᱨ ᱠᱟᱨᱰ ᱥᱮ ᱨᱮᱥᱚᱱ ᱠᱟᱨᱰ ᱥᱮ ᱪᱮᱫ ᱮᱥᱴᱤ ᱥᱟᱨᱴᱤᱯᱷᱤᱠᱮᱴ ᱥᱮ ᱟᱨᱦᱚᱸ ᱱᱚᱝᱠᱟᱱ ᱨᱤᱞᱮᱴᱮᱰ ᱡᱟᱦᱟᱸ 13 ᱜᱚᱴᱟᱝ ᱥᱟᱨᱴᱤᱯᱷᱤᱠᱮᱴ ᱠᱚ ᱞᱟᱹᱭ ᱦᱚᱪᱚ ᱟᱠᱟᱫ ᱥᱮ ᱰᱚᱠᱩᱢᱮᱱᱴᱥ ᱠᱚ ᱞᱟᱹᱭ ᱦᱚᱪᱚ ᱟᱠᱟᱫ, 13 ᱜᱚᱴᱟᱝ ᱵᱟᱝ ᱛᱟᱦᱮᱱ ᱨᱮᱦᱚᱸ, ᱢᱤᱱᱤᱢᱟᱢ ᱡᱟᱦᱟᱸ ᱰᱚᱠᱩᱢᱮᱱᱴᱥ ᱢᱮᱱᱟᱜᱼᱟ, ᱚᱱᱟ ᱠᱚ ᱟᱱᱛᱮ ᱟᱯᱞᱟᱭ ᱛᱟᱵᱚᱱ ᱯᱮ᱾ ᱟᱨ 15 ᱫᱤᱱ ᱵᱷᱤᱛᱨᱤ ᱨᱮᱜᱮ ᱟᱯᱞᱟᱭ ᱛᱟᱵᱚᱱ ᱯᱮ, ᱮᱱᱠᱷᱟᱱ ᱫᱚ ᱟᱵᱚᱣᱟᱜ ᱨᱚᱲ ᱨᱮᱱᱟᱜ ᱫᱟᱣ ᱛᱟᱦᱮᱱᱟ᱾ ᱟᱨ ᱱᱚᱣᱟ ᱠᱟᱛᱷᱟ ᱠᱚᱦᱚᱸ ᱟᱵᱚ ᱦᱟᱭᱟᱨ ᱚᱛᱷᱚᱨᱤᱴᱤ ᱴᱷᱮᱱ ᱦᱟᱸᱜ ᱵᱚᱱ ᱵᱟᱲᱟᱭ ᱦᱚᱪᱚ ᱠᱚᱣᱟ, ᱱᱚᱣᱟ ᱠᱟᱛᱷᱟ ᱟᱞᱮ ᱞᱮ ᱞᱟᱹᱭ ᱟᱠᱟᱫ ᱠᱚᱣᱟ᱾ ᱥᱮ ᱟᱞᱮ ᱦᱚᱸ ᱤᱱᱥᱴᱨᱟᱠᱥᱚᱱ ᱞᱮ ᱮᱢ ᱟᱠᱟᱫ ᱠᱚᱣᱟ ᱟᱨᱠᱤ᱾ ᱟᱫᱚ ᱱᱚᱣᱟ ᱜᱮ ᱱᱟᱦᱟᱜ ᱜᱚᱲᱚ ᱜᱚᱯᱚᱲᱚ ᱫᱚ᱾ ᱟᱫᱚ ᱱᱤᱛᱚᱝ PDF ᱠᱟᱛᱮ ᱟᱞᱮ ᱱᱚᱫᱤᱭᱟ ᱡᱮᱞᱟ ᱢᱚᱦᱚᱞ ᱨᱮ PDF ᱠᱟᱛᱮ ᱡᱟᱦᱟᱸ ᱟᱹᱛᱩ ᱠᱚᱨᱮ